ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱡᱟᱱᱩᱣᱟᱨᱤ 26 ᱠᱟᱱᱟ, ᱨᱤᱯᱟᱵᱽᱞᱤᱠ ᱰᱮ ᱠᱟᱱᱟ᱾ ᱚᱱᱟᱛᱮ ᱥᱟᱱᱟᱢ ᱠᱚᱧ ᱢᱮᱛᱟ ᱯᱮ ᱛᱟᱵᱚᱱᱟ ᱦᱮᱯᱤ ᱨᱤᱯᱟᱵᱽᱞᱤᱠ ᱰᱮ᱾ ᱛᱮᱦᱮᱧ ᱫᱚ ᱦᱟᱸᱜ ᱥᱟᱫᱷᱟᱨᱚᱱᱛᱚᱱᱛᱨᱚ ᱫᱤᱵᱚᱥ ᱠᱟᱱᱟ᱾ ᱛᱚ ᱱᱚᱝᱠᱟᱱ ᱫᱤᱱ ᱨᱮ ᱠᱤᱪᱷᱩ ᱱᱮᱛᱟ ᱢᱚᱱᱛᱨᱤᱭᱟᱜ ᱵᱷᱤᱰᱤᱭᱳ ᱤᱧᱤᱧ ᱧᱟᱢ ᱠᱟᱜᱼᱟ, ᱵᱷᱟᱭᱨᱟᱞᱚᱜ ᱠᱟᱱᱟ ᱜᱚᱴᱟ ᱜᱮ᱾ ᱟᱫᱚ ᱚᱱᱟ ᱨᱮ ᱦᱟᱸᱜ ᱯᱚᱛᱠᱟ ᱠᱟᱹᱴᱤᱡ ᱠᱚ ᱩᱛᱛᱳᱞᱚᱱ ᱧᱚᱜ ᱠᱟᱜᱼᱟ᱾ ᱤᱱᱟᱹ ᱛᱟᱭᱚᱢ ᱟᱠᱚ ᱡᱮ ᱡᱟᱦᱟᱸ ᱟᱵᱚ ᱱᱮᱥᱱᱟᱞ ᱟᱱᱛᱷᱮᱢ ᱢᱮᱱᱟᱜ ᱠᱟᱜᱼᱟ, ᱡᱟᱛᱤᱭᱚ ᱥᱚᱝᱜᱤᱛ ᱢᱮᱱᱟᱜ ᱠᱟᱜᱼᱟ, ᱚᱱᱟ ᱦᱟᱸᱜ ᱠᱟᱹᱴᱤᱡ ᱠᱚ ᱥᱮᱨᱮᱧ ᱧᱚᱜ ᱠᱟᱜᱼᱟ᱾ ᱟᱫᱚ ᱚᱠᱟ ᱞᱮᱠᱟ ᱠᱚ ᱥᱮᱨᱮᱧ ᱠᱟᱜᱼᱟ, ᱩᱱᱟᱹᱜ ᱤᱱᱴᱮᱞᱤᱡᱮᱱᱴ ᱦᱚᱲ ᱠᱟᱱᱟ ᱠᱚ, ᱢᱟᱱᱮ ᱵᱷᱟᱨᱚᱛ ᱫᱤᱥᱚᱢ ᱨᱮ ᱢᱮᱱᱟᱜ ᱠᱚᱣᱟ, ᱵᱷᱟᱨᱚᱛ ᱫᱤᱥᱚᱢ ᱦᱚᱲ ᱵᱟᱠᱷᱨᱟ ᱠᱚ ᱠᱟᱹᱢᱤᱭᱮᱫᱼᱟ᱾ ᱛᱚ ᱩᱱᱠᱩ ᱦᱚᱲ ᱠᱚ ᱠᱟᱹᱢᱤᱭᱮᱫᱼᱟ ᱢᱮᱱᱫᱚ ᱵᱷᱟᱨᱚᱛ ᱵᱤᱥᱚᱭ ᱛᱮ ᱦᱟᱸᱜ ᱠᱤᱪᱷᱩ ᱜᱟᱱ ᱢᱟ ᱱᱚᱞᱮᱡᱽ ᱛᱟᱦᱮᱸ ᱠᱚᱜ ᱜᱮᱭᱟ᱾ ᱟᱫᱚ ᱡᱚᱠᱷᱚᱱ ᱵᱷᱟᱨᱚᱛ ᱨᱮᱱᱟᱜ ᱡᱟᱛᱤᱭᱚ ᱥᱚᱝᱜᱤᱛ ᱟᱠᱚ ᱵᱟᱠᱚ ᱥᱮᱨᱮᱧ ᱫᱟᱲᱮᱭᱟᱜ ᱠᱟᱱᱟ ᱵᱷᱟᱹᱜᱤ ᱴᱷᱤᱠ, ᱟᱫᱚ ᱚᱱᱟ ᱠᱷᱚᱡ ᱫᱩᱠ ᱠᱟᱛᱷᱟ ᱪᱮᱫ? ᱟᱫᱚ ᱱᱚᱜᱼᱚᱭ ᱱᱚᱝᱠᱟᱱ ᱠᱚ ᱱᱮᱛᱟᱨ ᱢᱟᱠᱚ ᱱᱮᱛᱟ ᱢᱚᱱᱛᱨᱤᱜ ᱠᱟᱱᱟ, ᱟᱹᱰᱤ ᱜᱟᱱ ᱫᱚ ᱵᱟᱲᱟᱭ ᱠᱚ ᱠᱚ ᱱᱮᱛᱟ ᱢᱚᱱᱛᱨᱤᱜ ᱠᱟᱱᱟ, ᱟᱹᱰᱤ ᱜᱟᱱ ᱫᱚ ᱵᱟᱝ ᱵᱟᱲᱟᱭ ᱠᱚ ᱦᱚᱸ ᱠᱚ ᱱᱮᱛᱟ ᱢᱚᱱᱛᱨᱤᱜ ᱠᱟᱱᱟ᱾ ᱟᱫᱚ ᱵᱟᱝ ᱵᱟᱲᱟᱭᱤᱡ ᱮ ᱱᱮᱛᱟ ᱢᱚᱱᱛᱨᱤᱜ ᱠᱷᱟᱱ ᱪᱮᱫ ᱮ ᱪᱤᱠᱟᱹᱭᱟ? ᱢᱤᱫᱴᱟᱝ ᱱᱮᱥᱱᱟᱞ ᱟᱱᱛᱷᱮᱢ ᱡᱟᱦᱟᱸ ᱵᱚᱱ ᱢᱮᱛᱟᱜ ᱠᱟᱱᱟ, ᱡᱟᱛᱤᱭᱚ ᱥᱚᱝᱜᱤᱛ ᱵᱟᱭ ᱥᱮᱨᱮᱧ ᱫᱟᱲᱮᱭᱟᱜ ᱠᱟᱱᱟᱭ, ᱟᱨ ᱦᱚᱲ ᱵᱟᱠᱷᱨᱟ ᱫᱚ ᱪᱤᱠᱟᱹᱭ ᱠᱟᱹᱢᱤᱭᱟ? ᱛᱚ ᱱᱟᱥᱮᱱᱟᱜ ᱵᱚᱱ ᱟᱸᱡᱚᱢᱟ ᱛᱤᱱ ᱪᱚᱨᱚᱠ ᱠᱚ ᱥᱮᱨᱮᱧ ᱠᱟᱜᱼᱟ ᱚᱱᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱚᱠᱟ ᱞᱮᱠᱟ ᱠᱚ ᱥᱮᱨᱮᱧᱮᱜᱼᱟ᱾ ᱢᱟᱱᱮ ᱱᱮᱛᱟ ᱢᱚᱱᱛᱨᱤ ᱞᱮᱠᱟ ᱠᱚ ᱴᱷᱤᱠᱟᱹᱜ ᱠᱟᱱᱟ ᱡᱷᱚᱛᱚ ᱦᱚᱲ ᱜᱮ ᱦᱟᱸᱜ ᱯᱟᱞᱮ, ᱡᱟᱦᱟᱱᱟᱜ ᱜᱮ ᱦᱟᱸᱜ ᱢᱤᱫᱴᱟᱝ ᱥᱚᱨᱠᱟᱨ ᱠᱟᱹᱢᱤ ᱨᱮ ᱩᱱᱠᱩ ᱢᱮᱱᱟᱜ ᱠᱟᱜ ᱠᱚᱜᱮᱭᱟ᱾ ᱦᱩᱭ ᱫᱟᱲᱮᱭᱟᱜᱼᱟ ᱚᱯᱷᱤᱥᱚᱨ ᱠᱟᱱᱟ ᱠᱚ, ᱦᱩᱭ ᱫᱟᱲᱮᱭᱟᱜᱼᱟ ᱪᱟᱹᱠᱨᱤ ᱵᱟᱹᱠᱨᱤ ᱠᱟᱜᱼᱟ ᱠᱚ, ᱟᱨ ᱵᱟᱠᱷᱟᱡ ᱫᱚ ᱦᱩᱭ ᱫᱟᱲᱮᱭᱟᱜᱼᱟ ᱱᱮᱛᱟ ᱢᱚᱱᱛᱨᱤ ᱠᱟᱱᱟ ᱠᱚ᱾ ᱪᱟᱹᱠᱨᱤ ᱵᱟᱹᱠᱨᱤ ᱦᱚᱲ ᱢᱟ ᱚᱞ ᱯᱟᱲᱦᱟᱣ ᱧᱚᱜ ᱠᱚᱜᱼᱟ ᱠᱚ, ᱩᱱᱠᱩ ᱫᱚᱠᱚ ᱩᱭᱦᱟᱹᱨ ᱠᱟᱜ ᱜᱮᱭᱟ᱾ ᱟᱨ ᱱᱮᱛᱟ ᱢᱚᱱᱛᱨᱤ ᱠᱚᱜᱮ ᱡᱟᱦᱟᱸ ᱞᱮᱠᱟᱱ ᱠᱚ ᱜᱮᱵᱚᱱ ᱱᱮᱛᱟ ᱢᱚᱱᱛᱨᱤᱜ ᱠᱟᱱᱟ, ᱩᱱᱠᱩ ᱠᱚᱜᱮ ᱩᱭᱦᱟᱹᱨ ᱵᱟᱝ ᱛᱟᱦᱮᱸ ᱠᱚᱜᱼᱟ, ᱚᱱᱟ ᱠᱷᱟᱹᱛᱤᱨ ᱩᱱᱠᱩ ᱠᱚᱜᱮ ᱠᱚ ᱦᱩᱭ ᱠᱚᱜᱼᱟ, ᱡᱟᱦᱟᱸᱧ ᱵᱷᱟᱹᱵᱤᱭᱟ᱾ ᱪᱮᱫᱟᱜ ᱥᱮ ᱱᱚᱣᱟ ᱡᱟᱦᱟᱸ ᱡᱟᱛᱤᱭᱚ ᱥᱚᱝᱜᱤᱛ, ᱤᱧᱟᱹᱜ ᱡᱟᱦᱟᱸ ᱩᱭᱦᱟᱹᱨ ᱢᱮᱱᱟᱜᱼᱟ, ᱥᱠᱩᱞ ᱡᱚᱠᱷᱟᱜ ᱜᱮ ᱵᱟᱹᱲᱛᱤ ᱞᱟᱹᱭ ᱵᱟᱲᱟ ᱦᱩᱭᱩᱜ ᱠᱟᱱ ᱛᱟᱦᱮᱸᱫ, ᱥᱮᱨᱮᱧ ᱵᱟᱲᱟ ᱦᱩᱭᱩᱜ ᱠᱟᱱ ᱛᱟᱦᱮᱸᱫ ᱩᱱ ᱡᱚᱠᱷᱟᱜᱟᱜ ᱚᱠᱛᱚ᱾ ᱥᱠᱩᱞ ᱯᱤᱨᱤᱭᱚᱰ ᱢᱟᱱᱮ ᱤᱧ ᱛᱤᱥ ᱥᱮᱫᱟᱭ ᱨᱤᱧ ᱪᱟᱵᱟ ᱠᱟᱜᱼᱟ, ᱢᱟᱱᱮ ᱟᱡᱚ ᱠᱚ ᱦᱩᱭᱮᱱ ᱜᱮᱭᱟ, 20 ᱵᱚᱪᱷᱚᱨ ᱜᱟᱱ ᱦᱟᱸᱜ ᱦᱩᱭᱩᱜ ᱠᱟᱱᱟ᱾ ᱛᱚ 20 ᱵᱚᱪᱷᱚᱨ ᱜᱟᱱ ᱦᱩᱭᱩᱜ ᱠᱟᱱᱟ, ᱡᱩᱫᱤ ᱥᱠᱩᱞ ᱯᱤᱨᱤᱭᱚᱰ ᱪᱟᱵᱟ ᱟᱠᱟᱱᱟ, ᱮᱱᱛᱮ ᱨᱮᱦᱚᱸ ᱡᱩᱫᱤ ᱤᱧᱟᱹᱜ ᱢᱚᱱᱮ ᱨᱮ ᱚᱱᱟ ᱯᱷᱤᱠᱥ ᱢᱮᱱᱟᱜ ᱜᱮᱭᱟ, ᱛᱚᱵᱮ ᱫᱚ ᱟᱯᱮ ᱫᱚ ᱪᱮᱫᱟᱜ ᱵᱟᱯᱮ ᱩᱭᱦᱟᱹᱨ ᱫᱟᱲᱮᱭᱟᱜ ᱠᱟᱱᱟ? ᱱᱚᱰᱮ ᱠᱷᱚᱱ ᱵᱟᱲᱟᱭᱚᱜ ᱠᱟᱱᱟ ᱟᱯᱮ ᱫᱚ ᱚᱱᱟ ᱚᱞᱚᱜ ᱦᱚᱲ ᱛᱮᱜᱮ ᱵᱟᱝ ᱯᱮ ᱪᱟᱞᱟᱜ ᱠᱟᱱᱟ, ᱯᱟᱞᱤᱧ ᱵᱷᱟᱹᱵᱤᱭᱮᱫᱼᱟ᱾ ᱡᱟᱦᱟᱸ ᱱᱮᱥᱱᱟᱞ ᱥᱚᱝᱜᱤᱛ ᱡᱟᱦᱟᱸ ᱜᱤᱫᱽᱨᱟᱹ ᱦᱚᱸᱠᱚ, ᱡᱟᱦᱟᱸᱭ ᱠᱚᱠᱚ ᱚᱞᱚᱜ ᱠᱟᱱᱟ, ᱩᱱᱠᱩ ᱦᱚᱸᱠᱚ ᱞᱟᱹᱭ ᱫᱟᱲᱮᱭᱟᱜᱼᱟ, ᱡᱚᱱᱚ ᱜᱚᱬ ᱢᱚᱱ ᱚᱫᱷᱤᱱᱟᱭᱚᱠ ᱡᱚᱭ ᱦᱮ ᱵᱷᱟᱨᱚᱛ ᱵᱷᱟᱜᱽᱭᱚ ᱵᱤᱫᱷᱟᱛᱟ, ᱯᱚᱧᱡᱟᱵ ᱥᱤᱱᱫᱷᱩ ᱜᱩᱡᱽᱨᱟᱴ ᱢᱟᱨᱟᱴᱷᱟ ᱫᱨᱟᱵᱤᱲ ᱩᱛᱠᱚᱞ ᱵᱚᱝᱜᱚ, ᱵᱤᱱᱫᱷᱭᱚ ᱦᱤᱢᱟᱪᱚᱞ ᱡᱚᱢᱩᱱᱟ ᱜᱚᱝᱜᱟ ᱩᱪᱪᱷᱚᱞ ᱡᱚᱞᱚᱫᱷᱤ ᱛᱚᱨᱚᱝᱜᱚ, ᱛᱚᱵ ᱥᱩᱵᱷ ᱱᱟᱢᱮ ᱡᱟᱜᱮ, ᱛᱚᱵ ᱥᱩᱵᱷ ᱟᱥᱤᱥ ᱢᱟᱜᱮ, ᱜᱟᱦᱮ ᱛᱚᱵ ᱡᱚᱭ ᱜᱟᱛᱷᱟ, ᱡᱚᱱᱚ ᱜᱚᱬ ᱢᱚᱝᱜᱚᱞ ᱫᱟᱭᱚᱠ ᱡᱚᱭ ᱦᱮ ᱵᱷᱟᱨᱚᱛ ᱵᱷᱟᱜᱽᱭᱚ ᱵᱤᱫᱷᱟᱛᱟ, ᱡᱚᱭ ᱦᱮ, ᱡᱚᱭ ᱦᱮ, ᱡᱚᱭ ᱦᱮ, ᱡᱚᱭ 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 ᱦᱮ᱾ ᱱᱮᱜᱼᱮ ᱱᱤᱭᱟᱹ ᱜᱮᱛᱚ ᱠᱟᱛᱷᱟ᱾ ᱱᱮᱜᱼᱮ ᱱᱤᱭᱟᱹ ᱛᱤᱱᱟᱹᱜ ᱞᱟᱹᱭᱤᱱ, ᱱᱮᱜᱼᱮ ᱱᱤᱭᱟᱹ ᱠᱚ ᱦᱤᱲᱤᱧᱮᱜᱼᱟ᱾ ᱛᱚᱵᱮ ᱫᱚ ᱚᱠᱟ ᱞᱮᱠᱟᱱ ᱱᱮᱛᱟ ᱢᱚᱱᱛᱨᱤ ᱠᱟᱱᱟ ᱠᱚ? ᱚᱠᱟ ᱞᱮᱠᱟᱛᱮ ᱟᱯᱮ ᱫᱤᱥᱚᱢ ᱦᱚᱲ ᱵᱟᱠᱷᱨᱟ ᱯᱮ ᱠᱟᱹᱢᱤᱭᱟ? ᱤᱧ ᱢᱟ ᱟᱹᱰᱤ ᱦᱟᱦᱟᱲᱟᱧ ᱵᱩᱡᱷᱟᱹᱣᱮᱜᱼᱟ᱾ ᱛᱤᱥ ᱥᱮᱫᱟᱭᱱᱟᱜ ᱞᱟᱹᱭᱤᱱ ᱡᱩᱫᱤ ᱤᱧᱟᱹᱜ ᱢᱚᱱᱮ ᱨᱮ ᱢᱮᱱᱟᱜ ᱜᱮᱭᱟ, ᱛᱚᱵᱮ ᱟᱯᱮ ᱢᱟ ᱚᱱᱟ ᱞᱟᱹᱭᱤᱱ ᱛᱮᱯᱮ ᱛᱟᱲᱟᱢ ᱠᱟᱜᱼᱟ, ᱢᱮᱱ ᱫᱚ ᱦᱟᱸᱜ ᱟᱯᱮ ᱫᱚ ᱱᱮᱛᱟ ᱢᱚᱱᱛᱨᱤ ᱟᱠᱟᱱᱟ ᱯᱮ, ᱫᱤᱥᱚᱢ ᱦᱚᱲ ᱯᱮ ᱥᱮᱵᱟᱭᱮᱫ ᱠᱚᱣᱟ, ᱚᱱᱟ ᱞᱟᱹᱭᱤᱱ ᱨᱮ ᱢᱮᱱᱟᱜ ᱯᱮᱭᱟ, ᱪᱤᱠᱟᱹ ᱛᱮᱯᱮ ᱟᱯᱮ ᱯᱮ ᱦᱤᱲᱤᱧᱮᱜᱼᱟ? ᱚᱜᱚᱥᱴ 15 ᱨᱮ ᱯᱚᱛᱠᱟ ᱯᱮ ᱩᱛᱛᱳᱞᱚᱱᱮᱜᱼᱟ, ᱡᱟᱱᱩᱣᱟᱨᱤ 26 ᱨᱮ ᱯᱚᱛᱠᱟ ᱯᱮ ᱩᱛᱛᱳᱞᱚᱱᱮᱜᱼᱟ, ᱱᱚᱜᱼᱚ ᱱᱚᱝᱠᱟ ᱢᱮᱱᱟᱜ ᱠᱟᱜᱼᱟ ᱟᱯᱮᱭᱟᱜ ᱠᱟᱨᱡᱚᱠᱨᱚᱢ, ᱢᱮᱱᱠᱷᱟᱱ ᱚᱱᱟ ᱯᱮ ᱦᱤᱲᱤᱧᱮᱜᱼᱟ᱾ ᱛᱚ ᱟᱹᱰᱤ ᱫᱩᱠ ᱠᱟᱛᱷᱟ, ᱟᱹᱰᱤ ᱫᱩᱠ᱾ ᱱᱚᱜᱼᱚᱭ ᱱᱚᱝᱠᱟ ᱪᱤᱛᱟᱹᱨ ᱠᱚ ᱧᱮᱞᱚᱜ ᱠᱷᱟᱱ ᱟᱹᱰᱤ ᱫᱩᱠ ᱵᱩᱡᱷᱟᱹᱜᱼᱟ᱾ ᱟᱫᱚ ᱱᱚᱜᱼᱚᱭ ᱱᱚᱝᱠᱟᱱ ᱠᱚ ᱟᱵᱚ ᱜᱮᱵᱚᱱ ᱵᱟᱪᱷᱟᱭᱮᱫ ᱠᱚᱣᱟ, ᱵᱷᱩᱞ ᱫᱚ ᱟᱵᱚᱣᱟᱜ ᱜᱮ᱾ ᱟᱵᱚ ᱢᱟ 500 ᱴᱟᱠᱟ ᱮᱢ ᱞᱮᱠᱷᱟᱱ ᱜᱮ ᱵᱚᱦᱚᱜ ᱵᱚᱱ ᱟᱹᱠᱷᱨᱤᱧᱮᱫ᱾ ᱢᱤᱢᱤᱫᱴᱟᱝ ᱵᱷᱳᱴ ᱨᱮᱱᱟᱜ ᱫᱟᱢ 500 ᱴᱟᱠᱟ᱾ ᱚᱱᱟ ᱵᱷᱳᱴᱤᱝ ᱴᱟᱭᱤᱢ ᱨᱮᱠᱚ ᱦᱮᱡ ᱮᱱᱟ, ᱯᱩᱭᱥᱟᱹ ᱠᱚ ᱮᱢᱟᱜ ᱠᱚᱣᱟ, ᱡᱤᱞ ᱫᱟᱠᱟ ᱠᱚ ᱮᱢᱟᱜ ᱠᱚᱣᱟ, ᱦᱟᱛᱟᱣ ᱠᱮᱜᱼᱟ ᱵᱚᱱ, ᱚᱱᱟ ᱠᱚᱨᱮ ᱜᱮᱵᱚᱱ ᱮᱢ ᱠᱮᱜᱼᱟ᱾ ᱩᱱᱤ ᱠᱮᱱᱰᱤᱰᱮᱴ ᱫᱚ ᱡᱟᱦᱟᱸᱭᱮᱱ ᱜᱮ, ᱠᱮᱱᱰᱤᱰᱮᱴ ᱥᱟᱞᱟᱜ ᱟᱵᱚᱣᱟᱜ ᱢᱚᱛᱞᱚᱵ ᱵᱟᱹᱱᱩᱜᱼᱟ᱾ ᱠᱮᱱᱰᱤᱰᱮᱴ ᱫᱚ ᱡᱟᱦᱟᱸᱭᱮᱱ ᱜᱮ, ᱢᱩᱨᱩᱠᱷ ᱦᱩᱭᱮᱱ, ᱚᱞ ᱯᱟᱲᱦᱟᱣ ᱵᱟᱭ ᱵᱟᱲᱟᱭ ᱠᱚ ᱠᱤ ᱵᱟᱲᱟᱭ ᱠᱚ, ᱚᱱᱟ ᱥᱟᱞᱟᱜ ᱫᱚ ᱟᱵᱚ ᱫᱚ ᱵᱟᱵᱚᱱ ᱛᱚᱨᱡᱚᱢᱟᱭᱮᱜᱼᱟ ᱩᱱᱤ ᱚᱠᱟ ᱞᱮᱠᱟ᱾ ᱚᱱᱟ ᱠᱷᱟᱹᱛᱤᱨ ᱠᱚ ᱞᱟᱹᱭᱟ, ᱤᱧ ᱟᱹᱰᱤ ᱜᱟᱱᱤᱧ ᱵᱮᱱᱟᱣ ᱞᱮᱜᱼᱟ ᱱᱚᱣᱟ ᱪᱮᱛᱟᱱ ᱨᱮ ᱵᱷᱤᱰᱤᱭᱳ, ᱟᱹᱰᱤ ᱜᱟᱱᱤᱧ ᱵᱮᱱᱟᱣ ᱞᱮᱜᱼᱟ ᱚᱱᱟ ᱤᱞᱮᱠᱥᱚᱱ ᱴᱟᱭᱤᱢ ᱨᱮ᱾ ᱤᱧᱤᱧ ᱞᱟᱹᱭ ᱞᱮᱜᱼᱟ ᱪᱮᱫ, ᱡᱟᱦᱟᱸᱭ ᱠᱮᱱᱰᱤᱰᱮᱴ ᱟᱯᱮ ᱮᱨᱤᱭᱟ ᱨᱮ ᱛᱤᱸᱜᱩᱱ ᱠᱟᱱᱟᱭ, ᱩᱱᱤ ᱡᱚᱠᱷᱚᱱ ᱟᱯᱮ ᱴᱷᱮᱱᱮ ᱪᱟᱞᱟᱜ ᱠᱟᱱᱟᱭ ᱵᱷᱳᱴ ᱠᱚᱠᱚᱭ, ᱩᱱᱤ ᱠᱩᱞᱤᱭᱮ ᱯᱮ, ᱟᱢ ᱤᱧ ᱵᱟᱠᱷᱨᱟ ᱪᱮᱫ ᱮᱢ ᱪᱤᱠᱟᱹᱭᱟ ᱡᱤᱛᱠᱟᱹᱨᱮᱱ ᱛᱟᱭᱚᱢ? ᱤᱧ ᱵᱟᱠᱷᱨᱟ ᱪᱮᱫ ᱮᱢ ᱪᱤᱠᱟᱹᱭᱟ? ᱤᱧ ᱪᱟᱹᱠᱨᱤᱢ ᱮᱢ ᱫᱟᱲᱮᱭᱟᱹᱧᱟ? ᱤᱧ ᱚᱞ ᱯᱟᱲᱦᱟᱣ ᱠᱟᱛᱮ ᱵᱮᱠᱟᱨ ᱦᱤᱱᱟᱹᱧᱟ, ᱤᱧ ᱪᱟᱹᱠᱨᱤᱢ ᱮᱢ ᱫᱟᱲᱮᱭᱟᱹᱧᱟ? ᱟᱪᱪᱷᱟ, ᱵᱟᱢ ᱮᱢ ᱫᱟᱲᱮᱭᱟᱹᱧᱟ᱾ ᱤᱧᱤᱡ ᱜᱤᱫᱽᱨᱟᱹ ᱵᱟᱠᱷᱨᱟ ᱪᱮᱫ ᱮᱢ ᱪᱤᱠᱟᱹᱭᱟ? ᱤᱧᱤᱡ ᱜᱤᱫᱽᱨᱟᱹᱭ ᱨᱩᱣᱟᱹᱜ ᱠᱷᱟᱱ ᱡᱟᱦᱟᱸ ᱛᱤᱥ ᱦᱚᱥᱯᱤᱴᱟᱞ ᱨᱮ ᱴᱨᱤᱴᱢᱮᱱᱴ ᱮ ᱧᱟᱢᱟᱭ ᱛᱚ? ᱤᱧ ᱵᱟᱠᱷᱨᱟ ᱪᱮᱫ ᱮᱢ ᱪᱤᱠᱟᱹᱭᱟ? ᱤᱧᱤᱡ ᱜᱤᱫᱽᱨᱟᱹ ᱵᱟᱠᱷᱨᱟ ᱪᱮᱫ ᱮᱢ ᱪᱤᱠᱟᱹᱭᱟ? ᱤᱧ ᱨᱮᱱ ᱯᱷᱮᱢᱤᱞᱤ ᱵᱟᱠᱷᱨᱟ ᱪᱮᱫ ᱮᱢ ᱪᱤᱠᱟᱹᱭᱟ? ᱛᱚᱵᱮ ᱫᱚ ᱡᱩᱫᱤ ᱟᱢ ᱴᱷᱤᱠ ᱴᱷᱟᱠᱮᱢ ᱵᱩᱡᱷᱟᱹᱣᱟ, ᱵᱟᱝᱟ ᱱᱩᱭ ᱦᱚᱲᱮ ᱠᱟᱹᱢᱤ ᱫᱟᱲᱮᱭᱟᱜᱼᱟᱭ ᱟᱞᱮ ᱯᱷᱮᱢᱤᱞᱤ ᱵᱟᱠᱷᱨᱟ, ᱤᱧ ᱵᱟᱠᱷᱨᱟ, ᱟᱞᱮ ᱚᱲᱟᱜ ᱦᱚᱲ ᱵᱟᱠᱷᱨᱟᱭ ᱠᱟᱹᱢᱤ ᱫᱟᱲᱮᱭᱟᱜ ᱠᱷᱟᱱ ᱟᱹᱛᱩ ᱦᱚᱲ ᱵᱟᱠᱷᱨᱟ ᱦᱚᱸᱭ ᱠᱟᱹᱢᱤ ᱫᱟᱲᱮᱭᱟᱜᱼᱟ, ᱛᱚᱵᱮ ᱫᱚ ᱩᱱᱤ ᱫᱚ ᱥᱤᱞᱮᱠᱥᱚᱱᱮ ᱢᱮ, ᱩᱱᱤ ᱮᱢᱟᱭ ᱢᱮ᱾ ᱟᱹᱰᱤ ᱜᱟᱱ ᱠᱚ ᱛᱤᱸᱜᱩᱱ ᱠᱟᱱᱟ, ᱠᱚᱱᱴᱮᱥᱴ ᱮᱫᱟ ᱠᱚ, ᱩᱱᱠᱩ ᱵᱷᱤᱛᱤᱨ ᱠᱷᱚᱱ ᱵᱟᱪᱷᱟᱣ ᱨᱮᱱᱟᱜ ᱛᱚᱨᱤᱠᱟ ᱫᱚ ᱱᱚᱣᱟ᱾ ᱟᱨ ᱡᱩᱫᱤ ᱢᱤᱫ ᱦᱚᱲ ᱦᱩᱸ ᱦᱩᱸ, ᱡᱷᱚᱛᱚ ᱜᱮ ᱦᱩᱸ ᱢᱟᱠᱚ ᱞᱟᱹᱭᱟ, ᱦᱩᱸ ᱵᱷᱤᱛᱤᱨ ᱨᱮ ᱦᱩᱸ ᱢᱮᱱᱟᱜ ᱠᱟᱜᱼᱟ, ᱚᱠᱚᱭ ᱠᱟᱹᱢᱤᱭᱟᱭ ᱵᱟᱰᱟᱭ ᱜᱚᱫᱚᱜᱼᱟᱭ᱾ ᱟᱨ ᱡᱩᱫᱤ ᱤᱱᱟᱹ ᱯᱚᱨᱮ ᱦᱚᱸ ᱵᱟᱭ ᱠᱟᱹᱢᱤᱭᱟᱭ, ᱩᱱᱤ ᱫᱚ ᱦᱟᱸᱜ ᱵᱟᱭ ᱧᱟᱢᱚᱜ ᱛᱮ, ᱡᱟᱦᱟᱸ ᱛᱤᱥ ᱵᱟᱭ ᱧᱟᱢᱚᱜ ᱛᱮ, ᱩᱱ ᱡᱚᱠᱷᱟᱜ ᱩᱱᱤ ᱫᱚ ᱥᱟᱵ ᱠᱟᱛᱮᱫ ᱡᱟᱦᱟᱸ ᱜᱮ ᱢᱟᱲᱟᱝ ᱥᱮᱫᱟᱜ ᱯᱨᱚᱥᱤᱰᱤᱭᱳᱨ ᱢᱮᱱᱟᱜᱼᱟ, ᱚᱱᱛᱮ ᱧᱮᱞ ᱦᱩᱭᱩᱜᱼᱟ᱾ ᱟᱨ ᱱᱚᱝᱠᱟ ᱡᱩᱫᱤ ᱵᱟᱵᱚᱱ ᱠᱚᱨᱟᱣᱟ, ᱛᱚᱵᱮ ᱢᱟ ᱟᱵᱚ ᱱᱚᱜᱼᱚᱭ ᱱᱚᱝᱠᱟ 500 ᱛᱮᱜᱮ ᱵᱚᱱ ᱟᱹᱠᱷᱨᱤᱧᱚᱜᱼᱟ᱾ ᱟᱨ ᱛᱟᱭᱚᱢ ᱵᱤᱫᱟᱹᱞ ᱟᱵᱚᱣᱟᱜ ᱮᱨᱤᱭᱟ ᱨᱮ ᱡᱚᱠᱷᱚᱱ ᱰᱮᱵᱷᱞᱚᱯ ᱠᱚ ᱪᱮᱫ ᱦᱚᱸ ᱵᱟᱭ ᱦᱩᱭᱩᱜᱼᱟ, ᱡᱟᱦᱟᱱᱟᱜ ᱞᱟᱹᱠᱛᱤ ᱵᱟᱠᱷᱨᱟ ᱵᱚᱱ ᱪᱟᱞᱟᱜᱼᱟ, ᱟᱫᱚ ᱟᱵᱚ ᱫᱚ ᱵᱟᱠᱚ ᱠᱮᱭᱟᱨ ᱟᱵᱚᱱᱟ᱾ ᱪᱮᱫᱟᱜ ᱥᱮ ᱩᱱᱠᱩ ᱠᱚ ᱵᱟᱰᱟᱭᱟ, ᱱᱩᱠᱩ ᱢᱟ 500 ᱛᱤᱧ ᱠᱤᱨᱤᱧ ᱞᱮᱫ ᱠᱚᱣᱟ, ᱤᱧ ᱱᱩᱠᱩᱣᱟᱜ ᱢᱩᱡᱽᱨᱤ ᱫᱚᱧ ᱮᱢ ᱠᱟᱜᱼᱟ, ᱵᱷᱳᱴ ᱨᱮᱱᱟᱜ ᱢᱩᱡᱽᱨᱤ, ᱟᱨ ᱱᱤᱛ ᱫᱚ ᱪᱮᱫ ᱠᱷᱟᱹᱛᱤᱨ ᱱᱩᱠᱩ ᱫᱚᱠᱚ ᱤᱧ ᱫᱚᱠᱚ ᱠᱚᱭᱤᱧ ᱠᱟᱱᱟ? ᱱᱤᱛ ᱫᱚ ᱡᱮᱛᱮ ᱠᱚ ᱠᱚᱭᱤᱧ ᱨᱮᱦᱚᱸ ᱤᱧ ᱫᱚ ᱵᱟᱹᱧ ᱮᱢᱟ ᱠᱚᱣᱟ, ᱡᱟᱦᱟᱸ ᱯᱩᱭᱥᱟᱹ ᱦᱤᱡᱩᱜᱼᱟ ᱤᱧᱤᱧ ᱯᱚᱠᱮᱴ ᱨᱤᱧ ᱥᱟᱢᱵᱟᱣ ᱡᱚᱝᱟ᱾ ᱛᱚ ᱱᱚᱜᱼᱚᱭ ᱱᱚᱣᱟ ᱠᱟᱱᱟ ᱯᱷᱟᱱᱰᱟ ᱫᱚ ᱮᱠᱪᱩᱭᱮᱞᱤ᱾ ᱚᱱᱟ ᱠᱷᱟᱹᱛᱤᱨ ᱜᱮ ᱢᱟᱱᱮ ᱫᱤᱥᱚᱢ ᱨᱮᱱ ᱦᱚᱲ ᱫᱚ ᱱᱩᱱᱟᱹᱜ ᱱᱟᱪᱟᱨ ᱨᱮ ᱢᱮᱱᱟᱜ ᱵᱚᱱᱟ ᱱᱤᱛᱚᱜ ᱫᱷᱟᱹᱵᱤᱡ ᱛᱮ᱾ ᱟᱫᱚ ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱣᱟ ᱠᱚ ᱥᱤᱪᱩᱭᱮᱥᱚᱱ ᱧᱮᱞᱛᱮ᱾ ᱟᱫᱚ ᱵᱷᱩᱞ ᱢᱟ ᱟᱵᱚ ᱜᱮᱵᱚᱱ ᱵᱷᱩᱞ ᱠᱟᱜᱼᱟ, ᱟᱵᱚ ᱜᱮᱵᱚᱱ ᱵᱷᱩᱞ ᱠᱟᱜᱼᱟ, ᱟᱵᱚ ᱵᱟᱵᱚᱱ ᱵᱟᱪᱷᱟᱣ ᱠᱟᱜ ᱠᱚᱣᱟ᱾ ᱵᱮᱸᱜᱟᱲ, ᱟᱹᱲᱩ, ᱵᱤᱞᱟᱹᱛᱤ 10-20 ᱴᱟᱠᱟ ᱠᱤᱞᱳ, ᱚᱱᱟ ᱟᱹᱜᱩ ᱡᱚᱠᱷᱟ ᱛᱤᱱᱟᱹᱜ ᱵᱚᱱ ᱵᱟᱪᱷᱟᱭᱮᱜᱼᱟ, ᱦᱮᱸ, ᱱᱚᱣᱟ ᱛᱤᱡᱩ ᱜᱮᱭᱟ, ᱦᱟᱱᱟ ᱛᱤᱡᱩ ᱜᱮᱭᱟ᱾ ᱛᱚ ᱵᱷᱳᱴᱤᱝ ᱡᱚᱠᱷᱟ ᱫᱚ ᱵᱟᱵᱚᱱ ᱵᱟᱪᱷᱟᱭᱮᱫ ᱠᱚᱣᱟ᱾ ᱪᱮᱫ ᱠᱷᱟᱹᱛᱤᱨ? ᱱᱟᱹᱭ ᱠᱷᱟᱨᱟᱯ ᱜᱮᱭᱟ, ᱦᱟᱹᱱᱤ ᱠᱷᱟᱨᱟᱯ, ᱵᱟᱝᱟ᱾ ᱡᱟᱦᱟᱸᱭ ᱜᱮ, ᱚ, ᱟᱢ ᱠᱷᱟᱨᱟᱯ ᱜᱮ ᱨᱮᱦᱚᱸ ᱩᱱᱤ 500 ᱮᱢᱚᱜ ᱠᱟᱱ ᱠᱷᱟᱱ, ᱪᱚᱞᱚ, ᱩᱱᱤ ᱜᱮᱵᱚᱱ ᱮᱢᱟᱭᱟ᱾ ᱱᱚᱜᱼᱚ ᱱᱚᱣᱟ ᱜᱮ ᱟᱹᱰᱤ ᱫᱩᱠ ᱵᱩᱡᱷᱟᱹᱜᱼᱟ᱾ ᱛᱚ ᱚᱱᱮ ᱚᱱᱟ ᱠᱚᱧ ᱧᱮᱞ ᱠᱮᱫ ᱠᱷᱟᱱ, ᱚᱱᱮ ᱚᱱᱟ ᱜᱮ ᱵᱮᱥ ᱵᱟᱹᱧ ᱵᱩᱡᱷᱟᱹᱣ ᱞᱮᱫᱼᱟ, ᱱᱚᱣᱟ ᱵᱷᱤᱰᱤᱭᱳ ᱛᱟᱞᱟᱛᱤᱧ ᱟᱹᱜᱩ ᱠᱮᱜᱼᱟ᱾ ᱱᱚᱜᱼᱚᱭ ᱱᱚᱝᱠᱟᱱ ᱠᱚ ᱦᱚᱸᱠᱚ ᱱᱮᱛᱟᱜ ᱠᱟᱱ ᱜᱮᱭᱟ᱾ ᱟᱫᱚ ᱡᱷᱚᱛᱚ ᱫᱚ ᱵᱟᱝᱟ, ᱠᱤᱪᱷᱩ ᱜᱟᱱ, ᱡᱷᱚᱛᱚ ᱫᱚ ᱵᱟᱝᱟ, ᱱᱚᱣᱟ ᱦᱚᱸᱧ ᱞᱟᱹᱭ ᱥᱚᱫᱚᱨᱮᱜᱼᱟ, ᱡᱷᱚᱛᱚ ᱱᱮᱛᱟ ᱫᱚ ᱵᱟᱠᱚ ᱵᱟᱹᱲᱤᱡᱼᱟ, ᱠᱤᱪᱷᱩ ᱜᱟᱱ ᱫᱚ ᱚᱱᱠᱟ ᱦᱮᱱᱟᱜ ᱠᱚᱜᱮᱭᱟ ᱥᱚᱦᱨᱩᱫᱚᱭ ᱵᱟᱞᱟ᱾ ᱮᱱᱛᱮ ᱨᱮᱦᱚᱸ ᱢᱮᱠᱥᱤᱢᱟᱢ ᱫᱚ ᱱᱚᱝᱠᱟᱱᱟ ᱠᱚ, ᱢᱮᱠᱥᱤᱢᱟᱢ ᱠᱷᱩᱵ ᱠᱚᱢ ᱦᱮᱱᱟᱜ ᱠᱚᱣᱟ ᱡᱟᱦᱟᱸ ᱠᱤ ᱯᱟᱵᱽᱞᱤᱠᱟᱜ ᱫᱩᱠ ᱨᱮ ᱟᱠᱚ ᱦᱚᱸᱠᱚ ᱫᱩᱠᱩᱜ ᱜᱮᱭᱟ, ᱢᱮᱱᱠᱷᱟᱱ ᱢᱮᱠᱥᱤᱢᱟᱢ ᱫᱚ ᱯᱟᱵᱽᱞᱤᱠ ᱵᱷᱟᱲ ᱢᱮ ᱡᱟᱭ, ᱤᱧᱟᱹᱜ ᱞᱟᱡ ᱢᱟᱨᱟᱝ ᱮᱱ ᱠᱷᱟᱱ ᱦᱩᱭᱱᱟ, ᱦᱚᱲ ᱫᱚ ᱨᱮᱸᱜᱮᱡ ᱛᱮᱠᱚ ᱜᱚᱡ ᱦᱚᱪᱚᱱᱟ᱾ ᱛᱚ ᱴᱷᱤᱠ ᱜᱮᱭᱟ ᱥᱟᱱᱟᱢ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾